ᱠᱟᱱᱟ᱾ ᱟᱫᱚ ᱯᱮᱱᱮ ᱥᱚᱝᱜᱚᱴᱷᱚᱱ ᱜᱮ ᱨᱟᱡᱽᱱᱤᱛᱤ, ᱥᱟᱦᱤᱛᱭᱚ ᱟᱨ ᱟᱱᱰᱟᱨᱜᱨᱟᱣᱩᱱᱰ, ᱩᱱᱠᱩ ᱫᱚ ᱡᱮᱛᱮ ᱢᱤᱫ ᱠᱟᱛᱮ ᱫᱩᱲᱩᱵ ᱠᱟᱛᱮ ᱟᱠᱚᱣᱟᱜ ᱡᱟᱦᱟᱸ ᱴᱟᱨᱜᱮᱴ, ᱚᱱᱟ ᱞᱟᱹᱜᱤᱫ ᱠᱚ ᱠᱟᱹᱢᱤ ᱠᱟᱱ ᱛᱟᱦᱮᱸᱫ᱾ ᱟᱨ ᱟᱵᱚᱨᱮᱱ ᱦᱚᱸ ᱟᱥᱟᱢ ᱨᱮ ᱟᱱᱰᱟᱨᱜᱨᱟᱣᱩᱱᱰ ᱥᱚᱝᱜᱚᱴᱷᱚᱱ ᱦᱚᱸ ᱛᱟᱦᱮᱸ ᱠᱟᱱᱟ, ᱱᱤᱛ ᱦᱚᱸ ᱢᱮᱱᱟᱜ ᱜᱮᱭᱟ, ᱵᱤᱨᱥᱟ ᱠᱚᱢᱟᱱᱰᱳ ᱯᱷᱳᱨᱥ ᱟᱨ ᱠᱳᱵᱨᱟ ᱠᱚᱢᱟᱱᱰᱳ ᱯᱷᱳᱨᱥ, ᱵᱟᱱᱫᱩᱠ ᱢᱮᱱᱟᱜᱼᱟ᱾ ᱟᱫᱚ ᱟᱵᱚᱨᱮᱱ ᱯᱷᱳᱨᱥ ᱫᱚ ᱟᱨ ᱨᱟᱡᱽᱱᱤᱛᱤᱠ ᱫᱚᱞ ᱟᱨ ᱥᱴᱩᱰᱮᱱᱴ ᱥᱚᱝᱜᱚᱴᱷᱚᱱ ᱟᱨ ᱫᱷᱚᱨᱚᱢ ᱥᱚᱝᱜᱚᱴᱷᱚᱱ ᱠᱚᱣᱟᱜ ᱪᱮᱫ ᱦᱚᱸ ᱛᱟᱞᱢᱮᱞ ᱵᱟᱹᱱᱩᱜ᱾ ᱴᱷᱤᱠ ᱚᱱᱠᱟᱱᱟᱜ ᱠᱟᱛᱷᱟ ᱜᱮ ᱡᱷᱟᱲᱠᱷᱚᱸᱰ ᱨᱤᱧ ᱵᱩᱡᱷᱟᱹᱣ ᱧᱚᱜ ᱯᱮᱭᱟ᱾ ᱡᱷᱟᱲᱠᱷᱚᱸᱰ ᱨᱮᱦᱚᱸ ᱛᱮᱦᱮᱧ 20 ᱥᱟᱞ ᱦᱩᱭᱱᱟ ᱨᱟᱡᱽ ᱵᱮᱱᱟᱣ ᱠᱟᱛᱮ, ᱡᱮᱛᱮ ᱯᱟᱨᱴᱤ ᱨᱮᱜᱮ ᱟᱹᱫᱤᱵᱟᱹᱥᱤ ᱢᱮᱱᱟᱜ ᱠᱚᱣᱟ᱾ ᱯᱨᱟᱭ ᱡᱮᱛᱮ ᱯᱟᱨᱴᱤ ᱨᱤᱱ ᱦᱮᱰ ᱫᱚ ᱟᱹᱫᱤᱵᱟᱹᱥᱤ ᱜᱮ᱾ ᱟᱨ ᱟᱹᱰᱤ ᱥᱟᱸᱜᱮ ᱟᱹᱫᱤᱵᱟᱹᱥᱤ ᱡᱚᱱᱚ ᱥᱚᱝᱜᱚᱴᱷᱚᱱ ᱦᱚᱸ ᱢᱮᱱᱟᱜᱼᱟ᱾ ᱟᱨ ᱟᱹᱫᱤᱵᱟᱹᱥᱤ ᱜᱮ ᱱᱟᱠᱥᱟᱞᱟᱭᱤᱴ ᱨᱮᱦᱚᱸ ᱜᱚᱴᱟ ᱢᱮᱱᱟᱜ ᱠᱚᱣᱟ ᱵᱩᱨᱩ ᱨᱮ᱾ ᱵᱟᱱᱫᱩᱠ ᱜᱚᱜᱚᱡ ᱠᱚᱫᱚ ᱟᱵᱚ ᱜᱮ, ᱵᱟᱱᱫᱩᱠ ᱜᱚᱜᱚᱡ ᱠᱚᱫᱚ ᱟᱵᱚᱨᱤᱱ ᱦᱚᱲ ᱜᱮ᱾ ᱟᱫᱚ ᱩᱱᱠᱩ ᱦᱚᱸ ᱪᱮᱫ ᱞᱟᱹᱜᱤᱫ ᱪᱮ ᱠᱚ ᱜᱚᱜ ᱟᱠᱟᱫ ᱵᱟᱱᱫᱩᱠ? ᱟᱵᱚᱨᱮᱱ ᱥᱴᱩᱰᱮᱱᱴ ᱠᱚᱣᱟᱜ ᱦᱚᱸ ᱟᱹᱰᱤ ᱜᱟᱱ ᱥᱚᱝᱜᱚᱴᱷᱚᱱ, ᱨᱟᱡᱽᱱᱤᱛᱤᱠ ᱥᱚᱝᱜᱚᱴᱷᱚᱱ ᱦᱚᱸ ᱟᱹᱰᱤ ᱜᱟᱱ, ᱟᱨ ᱢᱟᱹᱡᱷᱤ ᱯᱟᱨᱜᱟᱱᱟ ᱢᱟᱦᱟᱞ ᱠᱚᱦᱚᱸ ᱢᱮᱱᱟᱜᱼᱟ, ᱚᱱᱚᱞᱤᱭᱟᱹ ᱠᱚᱦᱚᱸ ᱢᱮᱱᱟᱜ ᱠᱚᱣᱟ, ᱚᱯᱷᱤᱥᱟᱨ ᱠᱚᱦᱚᱸ ᱢᱮᱱᱟᱜ ᱠᱚᱣᱟ᱾ ᱞᱮᱠᱤᱱ ᱥᱟᱸᱜᱮ ᱠᱚᱣᱟᱜ ᱫᱚ ᱴᱟᱨᱜᱮᱴ ᱜᱮ ᱵᱟᱝ ᱠᱟᱱᱟ ᱡᱮ ᱦᱟᱥᱟ ᱵᱷᱟᱥᱟ ᱡᱟᱹᱛᱤ ᱫᱷᱚᱨᱚᱢ ᱡᱩᱲᱩ ᱵᱚ ᱦᱟᱛᱟᱣᱟ᱾ ᱠᱮᱵᱚᱞ ᱟᱨ ᱠᱮᱵᱚᱞ ᱱᱤᱛᱤᱧ ᱢᱮᱱ ᱫᱟᱲᱮᱭᱟᱜᱼᱟ ᱡᱮ ᱟᱹᱫᱤᱵᱟᱹᱥᱤ ᱥᱮᱸᱜᱮᱞ